ᱱᱤᱛ ᱵᱚᱱ ᱧᱮᱞ ᱞᱮᱜᱮ ᱠᱷᱮᱞ ᱠᱷᱚᱵᱚᱨ᱾ ᱤᱱᱰᱤᱭᱟᱱ ᱯᱨᱤᱢᱤᱭᱟᱨ ᱞᱤᱜᱽ ᱨᱮᱱᱟᱜ 58 ᱟᱱᱟᱜ ᱢᱮᱪ ᱨᱮ ᱥᱟᱱᱨᱟᱭᱡᱟᱨᱥ ᱦᱟᱭᱫᱨᱟᱵᱟᱫᱽ ᱴᱷᱮᱱ ᱠᱷᱚᱱ 7 ᱜᱚᱴᱟᱝ ᱣᱤᱠᱮᱴ ᱛᱮ ᱡᱤᱛᱠᱟᱹᱨ ᱮᱱᱟ ᱞᱚᱠᱷᱱᱚᱣ ᱥᱩᱯᱟᱨ ᱡᱟᱭᱮᱱᱴᱥ᱾ 45 ᱵᱚᱞ ᱠᱷᱮᱞ ᱠᱟᱛᱮ 64 ᱨᱟᱱ ᱵᱮᱱᱟᱣ ᱞᱮᱫᱟᱭ ᱯᱨᱮᱨᱚᱠ ᱢᱟᱱᱠᱟᱫ ᱟᱨ ᱩᱱᱤᱜᱮ ᱯᱞᱮᱭᱟᱨ ᱚᱯᱷ the match ᱵᱟᱪᱷᱟᱣ ᱞᱮᱱᱟᱭ᱾ ᱦᱟᱭᱫᱨᱟᱵᱟᱫᱽ ᱨᱮᱱᱟᱜ ᱨᱟᱡᱤᱵᱽ ᱜᱟᱱᱫᱷᱤ ᱤᱱᱴᱟᱨᱱᱮᱥᱱᱟᱞ ᱥᱴᱮᱰᱤᱭᱟᱢ ᱨᱮ ᱠᱷᱮᱞᱳᱰ ᱛᱩᱯᱩᱫ ᱨᱮᱠᱤᱱ ᱟᱬᱜᱚ ᱞᱮᱱᱟ ᱥᱟᱱᱨᱟᱭᱡᱟᱨᱥ ᱦᱟᱭᱫᱨᱟᱵᱟᱫᱽ ᱟᱨ ᱞᱚᱠᱷᱱᱚᱣ ᱥᱩᱯᱟᱨ ᱡᱟᱭᱮᱱᱴᱥ᱾ ᱴᱚᱥ ᱫᱟᱲᱮ ᱠᱟᱛᱮ ᱯᱳᱭᱞᱳ ᱵᱮᱴᱤᱝ ᱠᱚ ᱦᱟᱛᱟᱣ ᱞᱮᱫᱟ ᱥᱟᱱᱨᱟᱭᱡᱟᱨᱥ ᱦᱟᱭᱫᱨᱟᱵᱟᱫᱽ᱾ ᱵᱮᱴᱤᱝ ᱦᱮᱡ ᱠᱟᱛᱮ 20 ᱳᱵᱷᱟᱨ ᱨᱮ 182 ᱨᱟᱱ ᱠᱚ ᱵᱮᱱᱟᱣ ᱫᱟᱲᱮ ᱞᱮᱫᱟ᱾ ᱦᱮᱱᱨᱤᱪ ᱠᱞᱟᱥᱮᱱ ᱡᱚᱛᱚ ᱠᱷᱚᱱ ᱡᱟᱹᱥᱛᱤ 47 ᱨᱟᱱ ᱵᱮᱱᱟᱣ ᱞᱮᱫᱟᱭ᱾ ᱟᱵᱫᱩᱞ ᱥᱟᱢᱟᱫ 37 ᱨᱟᱱ ᱵᱮᱱᱟᱣ ᱠᱟᱛᱮ not out ᱛᱟᱦᱮᱸ ᱠᱟᱱᱟ᱾ ᱟᱱᱢᱳᱞ ᱯᱨᱤᱛ ᱥᱤᱝ 36 ᱨᱟᱱ ᱵᱮᱱᱟᱣ ᱞᱮᱫᱟᱭ᱾ ᱥᱩᱯᱟᱨ ᱡᱟᱭᱮᱱᱴᱥ ᱠᱷᱚᱱ ᱠᱨᱩᱱᱟᱞ ᱯᱟᱱᱰᱤᱭᱟ ᱵᱟᱨᱭᱟ, ᱭᱩᱫᱷᱵᱤᱨ ᱥᱤᱝ ᱟᱨ ᱭᱟᱥ ᱴᱷᱟᱠᱩᱨ ᱢᱤᱫᱴᱤᱡ ᱠᱟᱛᱮ ᱣᱤᱠᱮᱴ ᱠᱤᱱ ᱦᱟᱛᱟᱣ ᱞᱮᱫᱟ᱾ ᱤᱱᱟᱹ ᱛᱟᱭᱚᱢ ᱞᱚᱠᱷᱱᱚᱣ ᱥᱩᱯᱟᱨ ᱡᱟᱭᱮᱱᱴᱥ ᱵᱮᱴᱤᱝ ᱦᱮᱡ ᱠᱟᱛᱮ 19.2 ᱳᱵᱷᱟᱨ ᱨᱮ ᱚᱱᱟ ᱴᱟᱨᱜᱮᱴ ᱠᱚ ᱯᱟᱨᱚᱢ ᱞᱮᱫᱟ᱾ ᱯᱨᱮᱨᱚᱠ ᱢᱟᱱᱠᱟᱫ ᱡᱚᱛᱚ ᱠᱷᱚᱱ ᱡᱟᱹᱥᱛᱤ 64 ᱨᱟᱱ ᱵᱮᱱᱟᱣ ᱠᱟᱛᱮ not out ᱛᱟᱦᱮᱸ ᱠᱟᱱᱟ ᱟᱨ ᱩᱱᱤᱜᱮ ᱯᱞᱮᱭᱟᱨ ᱚᱯᱷ the match ᱠᱚ ᱵᱟᱪᱷᱟᱣ ᱞᱮᱫᱮᱭᱟ᱾ ᱱᱤᱠᱳᱞᱟᱥ ᱯᱩᱨᱟᱱ 44 ᱵᱚᱞ ᱠᱷᱮᱞ ᱠᱟᱛᱮ not out ᱛᱟᱦᱮᱸ ᱠᱟᱱᱟ᱾ ᱢᱟᱨᱠᱟᱥ ᱥᱴᱚᱭᱱᱤᱥ 40 ᱨᱟᱱ ᱵᱮᱱᱟᱣ ᱞᱮᱫᱟ᱾ ᱥᱟᱱᱨᱟᱭᱡᱟᱨᱥ ᱦᱟᱭᱫᱨᱟᱵᱟᱫᱽ ᱠᱷᱚᱱ ᱜᱞᱮᱱ ᱯᱷᱤᱞᱤᱯᱥ, ᱢᱟᱭᱟᱝᱠ ᱢᱟᱨᱠᱟᱱᱫᱮ ᱟᱨ ᱚᱵᱷᱤᱥᱮᱠ ᱥᱚᱨᱢᱟ ᱢᱤᱫᱴᱤᱡ ᱠᱟᱛᱮ ᱣᱤᱠᱮᱴ ᱠᱚ ᱦᱟᱛᱟᱣ ᱞᱮᱫᱟ᱾ ᱛᱮᱦᱮᱧ ᱨᱟᱡᱚᱥᱛᱷᱟᱱ ᱨᱚᱭᱟᱞᱥ ᱵᱤᱨᱩᱫᱽ ᱨᱮ ᱠᱷᱮᱞᱳᱰ ᱛᱩᱯᱩᱫ ᱨᱮ ᱟᱬᱜᱚᱱᱟ ᱨᱚᱭᱟᱞ ᱪᱮᱞᱮᱧᱡᱟᱨᱥ ᱵᱮᱝᱜᱟᱞᱳᱨ ᱟᱨ ᱢᱤᱫ ᱢᱮᱪ ᱨᱮ ᱪᱮᱱᱱᱟᱭ ᱥᱩᱯᱟᱨ ᱠᱤᱝᱥ ᱵᱤᱨᱩᱫᱽ ᱨᱮ ᱟᱬᱜᱚᱱᱟ ᱠᱳᱞᱠᱟᱛᱟ ᱱᱟᱭᱤᱴ ᱨᱟᱭᱰᱟᱨᱥ᱾ ᱱᱚᱣᱟ ᱢᱮᱪ ᱡᱤᱛᱠᱟᱹᱨ ᱛᱮᱜᱮ ᱦᱩᱭᱩᱜ ᱛᱟᱠᱚᱣᱟ ᱠᱳᱞᱠᱟᱛᱟ ᱱᱟᱭᱤᱴ ᱨᱟᱭᱰᱟᱨᱥ ᱟᱜ᱾ ᱵᱤᱭᱩᱨᱳ ᱨᱤᱯᱳᱨᱴ, ᱥᱯᱳᱨᱴᱥ ᱱᱤᱭᱩᱡᱽ᱾